ᱥᱟᱱᱛᱟᱲ ᱟᱨ ᱟᱹᱫᱤᱵᱟᱹᱥᱤ ᱠᱚᱫᱚ ᱟᱛᱳ ᱫᱤᱥᱚᱢ ᱨᱮᱜᱮ ᱛᱟᱦᱮᱱᱚᱜ ᱠᱚ ᱠᱩᱥᱤᱭᱟᱜᱼᱟ᱾ ᱟᱛᱳ ᱫᱤᱥᱚᱢ ᱨᱮ ᱛᱟᱦᱮᱸ ᱥᱚᱸᱜᱮ ᱥᱚᱸᱜᱮ ᱛᱮ ᱚᱲᱟᱜ ᱫᱩᱣᱟᱹᱨ ᱠᱚ ᱥᱟᱯᱷᱟ ᱥᱟᱹᱯᱷᱤ ᱥᱚᱸᱜᱮ ᱛᱮ ᱠᱩᱞᱦᱤ ᱠᱚᱦᱚᱸ ᱡᱚᱜ ᱥᱟᱯᱷᱟ ᱠᱟᱛᱮ ᱥᱮᱛᱟᱜ ᱨᱮ ᱥᱮ ᱵᱟᱝ ᱟᱹᱭᱩᱵ ᱵᱮᱲᱟ ᱢᱟᱲᱟᱝ ᱨᱮᱦᱚᱸ ᱡᱚᱜ ᱥᱟᱯᱷᱟ ᱠᱟᱛᱮ ᱯᱷᱟᱹᱨᱪᱤ ᱯᱷᱟᱨᱪᱟ ᱛᱟᱦᱮᱱᱚᱜ ᱠᱚ ᱠᱩᱥᱤᱥᱟ, ᱠᱚ ᱠᱩᱥᱤᱭᱟᱜᱼᱟ᱾ ᱚᱱᱠᱟ ᱞᱮᱠᱟ ᱛᱮᱜᱮ ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱵᱮᱥᱴ ᱴᱩᱨᱤᱥᱴ ᱵᱷᱤᱞᱮᱡᱽ ᱢᱮᱱᱛᱮ ᱥᱮᱸᱫᱽᱨᱟ ᱠᱚ ᱯᱟᱱᱛᱷᱟᱭᱟ᱾ ᱯᱟᱱᱛᱷᱟᱭᱟ ᱠᱚ ᱵᱷᱟᱨᱚᱛ ᱥᱚᱨᱠᱟᱨᱟᱜ ᱥᱮᱱᱴᱨᱟᱞ ᱴᱩᱨᱤᱥᱴ ᱰᱤᱯᱟᱨᱴᱢᱮᱱᱴ ᱠᱷᱚᱱᱟᱜ᱾ ᱱᱚᱝᱠᱟ ᱜᱮ ᱡᱟᱣᱜᱮ ᱥᱮᱨᱢᱟᱠᱤᱭᱟᱹ ᱮᱯᱞᱟᱭ ᱪᱟᱞᱟᱜᱼᱟ᱾ ᱟᱵᱚ ᱵᱷᱟᱨᱚᱛ ᱫᱤᱥᱚᱢ ᱨᱮᱭᱟᱜ 31ᱴᱤ ᱨᱟᱡᱽᱡᱚ, ᱠᱮᱱᱫᱨᱚ ᱥᱟᱥᱤᱛᱚ ᱚᱧᱪᱚᱞ, ᱱᱚᱣᱟ ᱠᱚ ᱡᱟᱭᱜᱟ ᱠᱷᱚᱱᱟᱜ 795ᱴᱤ ᱟᱛᱳ ᱢᱮᱱᱫᱚ ᱵᱷᱤᱞᱮᱡᱽ ᱠᱷᱚᱱᱟᱜ ᱠᱚ ᱮᱯᱞᱟᱭ ᱞᱮᱜᱼᱟ ᱠᱚ᱾ ᱮᱯᱞᱟᱭ ᱞᱮᱜᱼᱟ ᱠᱚ ᱵᱮᱥᱴ ᱴᱩᱨᱤᱥᱴ ᱵᱷᱤᱞᱮᱡᱽ ᱱᱚᱣᱟ ᱥᱤᱨᱯᱟᱹ ᱧᱟᱢ ᱞᱟᱹᱜᱤᱫ ᱛᱮ᱾ ᱢᱮᱱᱠᱷᱟᱱ 795ᱴᱤ ᱟᱛᱳ ᱠᱷᱚᱱᱟᱜ ᱢᱤᱫᱴᱮᱱ ᱟᱛᱳ ᱫᱚ ᱟᱹᱰᱤ ᱥᱚᱨᱮᱥ ᱜᱮ ᱧᱟᱢ ᱮᱱᱟ᱾ ᱚᱱᱟ ᱟᱛᱳ ᱫᱚ ᱯᱚᱪᱷᱤᱢ ᱵᱟᱝᱜᱟᱞ ᱠᱷᱚᱱ ᱦᱤᱡᱩᱜᱚᱜ ᱠᱟᱱᱟ᱾ ᱡᱚᱠᱷᱚᱱ ᱜᱮ ᱵᱟᱰᱟᱭ ᱠᱮᱫᱟ ᱯᱚᱪᱷᱤᱢ ᱵᱟᱝᱜᱟᱞ ᱨᱮᱱ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ, ᱩᱱᱤ ᱫᱚ ᱩᱱ ᱚᱠᱛᱮ ᱫᱩᱵᱟᱭ ᱨᱮ ᱛᱟᱦᱮᱸ ᱠᱟᱱᱟ᱾ ᱫᱩᱵᱟᱭ ᱨᱮ ᱛᱟᱦᱮᱸ ᱠᱟᱱ ᱚᱠᱛᱮ ᱜᱮ ᱩᱱᱤ ᱫᱚ ᱮᱠᱥ ᱦᱮᱱᱰᱮᱞ ᱨᱮ, ᱢᱮᱱᱫᱚ ᱴᱩᱭᱴᱟᱨ ᱨᱮ ᱴᱩᱭᱤᱴ ᱠᱮᱫ ᱛᱮ ᱥᱚᱫᱚᱨ ᱠᱮᱫᱟ ᱪᱟᱞᱟᱣᱮᱱ ᱵᱨᱤᱦᱚᱥᱯᱚᱛᱤᱵᱟᱨ ᱦᱤᱞᱳᱜ᱾ ᱴᱩᱭᱤᱴ ᱠᱟᱛᱮ ᱮ ᱢᱮᱱ ᱠᱮᱫᱟ, ᱟᱹᱰᱤ ᱨᱟᱹᱥᱠᱟᱹ ᱟᱨ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ, ᱡᱟᱦᱟᱸ ᱫᱚ ᱵᱷᱟᱨᱚᱛ ᱫᱤᱥᱚᱢ ᱨᱮ ᱚᱱᱠᱟᱱ ᱢᱤᱫᱴᱟᱝ ᱟᱛᱳ, ᱚᱱᱠᱟᱱ ᱢᱤᱫᱴᱟᱝ ᱵᱷᱤᱞᱮᱡᱽ, ᱡᱟᱦᱟᱸ ᱫᱚ ᱵᱮᱥᱴ ᱴᱩᱨᱤᱥᱴ ᱵᱷᱤᱞᱮᱡᱽ ᱧᱩᱛᱩᱢ ᱛᱮ ᱥᱤᱨᱯᱟᱹᱭ ᱧᱟᱢ ᱠᱮᱫᱟ᱾ ᱱᱚᱝᱠᱟ ᱡᱚᱠᱷᱚᱱ ᱮ ᱴᱩᱭᱤᱴ ᱠᱮᱫ ᱠᱷᱟᱱ ᱜᱮ ᱯᱚᱪᱷᱤᱢ ᱵᱟᱝᱜᱟᱞ ᱨᱮᱱ ᱥᱟᱱᱟᱢ ᱦᱚᱲ ᱠᱚᱜᱮ ᱟᱹᱰᱤ ᱨᱟᱹᱥᱠᱟᱹ ᱛᱮᱠᱚ ᱩᱪᱷᱟᱹᱞ ᱮᱱᱟ᱾ ᱤᱱᱟᱹ ᱛᱟᱭᱚᱢ ᱠᱷᱟᱱ ᱜᱮ, ᱛᱟᱦᱞᱮ ᱪᱮᱫ ᱟᱵᱚ ᱥᱟᱱᱛᱟᱲ ᱠᱚᱫᱚ ᱪᱮᱫ ᱟᱵᱚ ᱚᱱᱠᱟ, ᱛᱟᱦᱞᱮ ᱪᱮᱫ ᱟᱯᱮ ᱵᱟᱯᱮ ᱜᱩᱱᱟᱹᱱ ᱫᱟᱲᱮᱭᱟᱜ ᱠᱟᱱᱟ? ᱟᱵᱚ ᱦᱚᱸ ᱥᱟᱱᱛᱟᱲ ᱟᱛᱳ ᱠᱚᱦᱚᱸ ᱱᱚᱝᱠᱟ ᱜᱮ ᱵᱮᱥᱴ ᱴᱩᱨᱤᱥᱴ ᱵᱷᱤᱞᱮᱡᱽ ᱢᱮᱱᱛᱮ ᱵᱚᱱ ᱵᱮᱱᱟᱣ ᱫᱟᱲᱮᱭᱟᱜᱼᱟ᱾ ᱟᱵᱚ ᱵᱚᱱ ᱠᱩᱨᱩᱢᱩᱴᱩ ᱞᱮᱠᱷᱟᱱ ᱜᱮ ᱧᱟᱢ ᱫᱟᱲᱮᱭᱟᱜᱼᱟ ᱵᱚᱱ, ᱵᱮᱱᱟᱣ ᱫᱟᱲᱮᱭᱟᱜᱼᱟ ᱵᱚᱱ ᱱᱤᱭᱟᱹ ᱵᱷᱟᱨᱚᱛ ᱫᱤᱥᱚᱢ ᱨᱮᱫᱚ ᱪᱮᱫᱟᱜ, ᱱᱤᱭᱟᱹ ᱫᱷᱟᱹᱨᱛᱤ ᱨᱮᱭᱟᱜ ᱡᱚᱛᱚ ᱠᱷᱚᱱ ᱵᱮᱥᱴ ᱴᱩᱨᱤᱥᱴ ᱵᱷᱤᱞᱮᱡᱽ᱾ ᱢᱟ ᱛᱚᱵᱮ ᱟᱵᱚ ᱵᱚᱱ ᱠᱩᱨᱩᱢᱩᱴᱩᱭ ᱢᱟ ᱟᱯᱱᱟ ᱟᱯᱱᱤ ᱡᱚᱛᱚ ᱟᱛᱳ ᱨᱮᱜᱮ, ᱡᱟᱛᱮ ᱢᱤᱫ ᱫᱤᱱ ᱦᱤᱞᱳᱜ ᱵᱮᱥᱴ ᱴᱩᱨᱤᱥᱴ ᱵᱷᱤᱞᱮᱡᱽ ᱥᱟᱱᱛᱟᱲ ᱟᱛᱳ ᱜᱮ ᱧᱟᱢᱚᱜᱚᱜ ᱢᱟ᱾ ᱱᱚᱝᱠᱟ ᱞᱮᱠᱟᱛᱮ ᱱᱚᱣᱟ ᱵᱮᱥᱴ ᱴᱩᱨᱤᱥᱴ ᱵᱷᱤᱞᱮᱡᱽ ᱨᱮᱭᱟᱜ ᱥᱤᱨᱯᱟᱹ ᱫᱚ 27 ᱱᱚᱵᱷᱮᱢᱵᱚᱨ 2023 ᱱᱟᱣᱟ ᱫᱤᱞᱞᱤ ᱨᱮᱜᱮ ᱱᱚᱣᱟ ᱨᱮᱭᱟᱜ ᱥᱤᱨᱯᱟᱹ ᱠᱚ ᱧᱟᱢᱟ᱾ ᱢᱮᱱᱠᱷᱟᱱ ᱡᱟᱦᱟᱸ ᱱᱚᱣᱟ ᱥᱤᱨᱯᱟᱹᱭ ᱧᱟᱢᱟ, ᱚᱱᱟ ᱟᱛᱳ ᱨᱮᱭᱟᱜ ᱧᱩᱛᱩᱢ ᱫᱚ ᱦᱩᱭᱩᱜᱚᱜ ᱠᱟᱱᱟ ᱠᱤᱨᱛᱤᱥᱣᱚᱨᱤ ᱟᱛᱳ᱾ ᱱᱚᱣᱟ ᱠᱨᱤᱛᱮᱥᱣᱚᱨᱤ ᱟᱛᱳ ᱫᱚ ᱢᱩᱨᱥᱤᱫᱟᱵᱟᱫᱽ ᱰᱤᱥᱴᱨᱤᱠᱴ ᱨᱮ ᱢᱮᱱᱟᱜᱼᱟ, ᱯᱚᱪᱷᱤᱢ ᱵᱟᱝᱜᱟᱞ ᱨᱮᱭᱟᱜ ᱨᱟᱡᱽᱡᱚ ᱨᱮ, ᱵᱷᱟᱨᱚᱛ ᱫᱤᱥᱚᱢ᱾ ᱫᱮᱞᱟ ᱵᱚᱱ ᱵᱟᱰᱟᱭ ᱠᱟᱜ ᱞᱮᱜᱮ ᱱᱚᱣᱟ ᱠᱨᱤᱛᱮᱥᱣᱚᱨᱤ ᱤᱫᱤ ᱠᱟᱛᱮ ᱢᱤᱫ ᱵᱟᱨ ᱠᱟᱛᱷᱟ᱾ ᱠᱨᱤᱛᱮᱥᱣᱚᱨᱤ ᱟᱛᱳ ᱨᱮ ᱪᱟᱞᱟᱜ ᱞᱟᱹᱜᱤᱫ ᱠᱷᱟᱱ ᱞᱟᱞᱵᱟᱜᱽ ᱠᱳᱨᱴ ᱨᱳᱰ ᱨᱮᱞ ᱥᱴᱮᱥᱚᱱ ᱠᱷᱚᱱᱟᱜ 3 ᱢᱟᱭᱤᱞ ᱥᱟᱺᱜᱤᱧ ᱨᱮ ᱠᱨᱤᱛᱠᱳᱱᱟ ᱟᱛᱳ ᱢᱮᱱᱟᱜᱼᱟ᱾ ᱞᱟᱹᱭᱟᱠᱚ ᱦᱤᱱᱫᱩ ᱠᱚᱣᱟᱜ ᱱᱚᱣᱟ ᱫᱚ ᱟᱹᱰᱤ ᱯᱚᱵᱤᱛᱨᱚ ᱛᱷᱟᱱ ᱠᱟᱱᱟ᱾ ᱟᱨᱦᱚᱸ ᱵᱟᱰᱟᱭ ᱛᱮᱭᱟᱜ ᱱᱚᱝᱠᱟᱱᱟᱜ ᱠᱟᱛᱷᱟ ᱦᱚᱸ ᱪᱚᱞ ᱢᱮᱱᱟᱜ ᱟᱠᱟᱫᱟ, ᱵᱟᱝᱢᱟ ᱥᱚᱛᱤ ᱢᱩᱠᱩᱴ, ᱡᱟᱦᱟᱸ ᱫᱚ ᱠᱤᱨᱤᱴ ᱠᱚ ᱢᱮᱛᱟᱜ ᱠᱟᱱᱟ, ᱚᱱᱟ ᱱᱚᱰᱮ ᱧᱩᱨᱦᱟᱹ ᱞᱮᱱᱟ᱾ ᱩᱱ ᱠᱷᱚᱱᱟᱜ ᱜᱮ ᱚᱱᱟ ᱫᱮᱵᱤᱭᱟᱜ ᱢᱩᱠᱩᱴ ᱞᱮᱠᱟ ᱛᱮᱜᱮ ᱩᱱ ᱠᱷᱚᱱᱟᱜ ᱜᱮ ᱢᱩᱠᱩᱴᱮᱥᱣᱚᱨᱤ ᱠᱚ ᱢᱮᱛᱟᱜᱼᱟ᱾ ᱢᱟ ᱮᱱᱠᱷᱟᱱ ᱱᱚᱣᱟ ᱢᱩᱨᱥᱤᱵᱟᱫᱽ ᱨᱮ ᱠᱨᱤᱛᱮᱥᱣᱚᱨᱤ ᱡᱟᱦᱟᱸ ᱟᱛᱳ ᱢᱮᱱᱟᱜᱼᱟ, ᱱᱚᱣᱟ ᱵᱷᱟᱨᱚᱛ ᱨᱮᱭᱟᱜ ᱵᱮᱥᱴ ᱴᱩᱨᱤᱥᱴ ᱵᱷᱤᱞᱮᱡᱽ ᱧᱩᱛᱩᱢ ᱛᱮ ᱥᱤᱨᱯᱟᱹᱭ ᱧᱟᱢ ᱠᱮᱫᱟ᱾ ᱱᱚᱝᱠᱟᱱᱟᱜ ᱠᱷᱚᱵᱚᱨ ᱟᱯᱮ ᱫᱤᱥᱚᱢ ᱠᱷᱚᱵᱚᱨᱮ ᱵᱟᱰᱟᱭ ᱦᱚᱪᱚ ᱠᱮᱫ ᱯᱮᱭᱟ᱾ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴᱥ ᱵᱚᱠᱥ ᱨᱮ ᱡᱟᱹᱨᱩᱲ ᱯᱮ ᱚᱞᱟ᱾ ᱞᱟᱭᱤᱠ ᱮᱢᱟᱜ ᱛᱟᱵᱚ ᱯᱮ, ᱰᱷᱮᱨ ᱠᱷᱚᱱᱟᱜ ᱰᱷᱮᱨ ᱥᱮᱭᱟᱨ ᱠᱟᱛᱟᱵᱚ ᱯᱮ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾